ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱵᱞᱚᱜ ᱨᱮᱱᱟᱜ ᱥᱩᱨᱩᱣᱟᱛ ᱦᱩᱭᱩᱜ ᱠᱟᱱᱟ ᱢᱤᱫᱴᱮᱡ ᱡᱷᱤᱞ ᱠᱷᱚᱱ᱾ ᱟᱨ ᱱᱚᱣᱟ ᱡᱷᱤᱞ ᱫᱚ ᱢᱮᱱᱟᱜᱼᱟ ᱦᱟᱡᱟᱨᱤᱵᱟᱜᱽ ᱰᱤᱥᱴᱨᱤᱠᱴ ᱨᱮ᱾ ᱵᱟᱜᱽ ᱫᱚ ᱢᱤᱫᱴᱮᱡ ᱵᱤᱨ ᱫᱤᱥᱚᱢ ᱮᱨᱤᱭᱟ ᱠᱟᱱᱟ᱾ ᱟᱨ ᱱᱚᱸᱰᱮᱱᱟᱜ ᱢᱳᱥᱚᱢ ᱨᱮᱱᱟᱜ ᱵᱟᱫᱞᱟᱣ ᱠᱟᱯᱷᱤ ᱡᱚᱞᱫᱤ ᱦᱩᱭᱩᱜ ᱛᱟᱦᱮᱱᱟ᱾ ᱛᱚ ᱛᱤᱦᱤᱧ ᱫᱚ ᱫᱷᱩᱯ ᱵᱟᱹᱱᱩᱜᱼᱟ, ᱦᱟᱞᱟᱸᱠᱤ ᱵᱚᱦᱚᱛ ᱡᱟᱫᱟ ᱥᱤᱛᱩᱝ ᱛᱟᱦᱮᱱ ᱠᱟᱱᱟ ᱞᱟᱦᱟ ᱫᱚ, ᱯᱟᱨ ᱱᱤᱛᱚᱜ ᱫᱚ ᱵᱟᱹᱱᱩᱜᱼᱟ᱾ ᱥᱳ ᱜᱟᱭᱤᱡ, ᱯᱷᱟᱭᱱᱟᱞᱤ ᱟᱭᱢᱟ ᱫᱟᱬᱟ ᱠᱟᱛᱮ ᱵᱟᱫ ᱱᱚᱣᱟ ᱯᱟᱛᱟ ᱛᱚ ᱜᱟᱭᱤᱡ, ᱱᱤᱛᱚᱜ ᱱᱚᱰᱮᱧ ᱫᱩᱲᱩᱵ ᱠᱟᱱᱟ ᱟᱥᱯᱟᱥ ᱨᱮ, ᱟᱨ ᱱᱚᱰᱮ ᱡᱟᱦᱟᱸ ᱞᱮᱠᱟᱱᱟᱜ ᱞᱳᱠᱮᱥᱚᱱ ᱤᱧ ᱧᱮᱞ ᱠᱮᱫᱟ, ᱛᱚ ᱟᱜᱟᱨ ᱟᱯᱮ ᱴᱚᱯ ᱪᱟᱪᱷᱤ ᱣᱟᱴᱟᱨ ᱵᱳᱨᱰ ᱯᱮ ᱧᱮᱞ ᱟᱠᱟᱫᱼᱟ, ᱛᱚ ᱚᱱᱟ ᱞᱮᱠᱟ ᱜᱮ ᱞᱟᱜᱽᱵᱷᱟᱜᱽ ᱢᱮᱱᱟᱜᱼᱟ, ᱚᱱᱟ ᱠᱷᱚᱱ ᱡᱟᱫᱟ ᱠᱩᱪᱷ ᱱᱚᱰᱮ ᱵᱟᱹᱱᱩᱜᱼᱟ᱾ ᱦᱟᱞᱟᱸᱠᱤ ᱱᱟᱭᱟ ᱮᱨᱤᱭᱟ ᱛᱟᱦᱮᱸ ᱞᱮᱱᱟ ᱟᱨ ᱱᱚᱰᱮᱧ ᱦᱮᱡ ᱮᱱᱟ ᱧᱮᱞ ᱞᱟᱹᱜᱤᱫ ᱛᱮ᱾ ᱵᱟᱹᱠᱤ ᱱᱚᱣᱟ ᱟᱥᱯᱟᱥ ᱨᱮ ᱢᱤᱫᱴᱮᱱ ᱯᱟᱨᱠ ᱢᱮᱱᱟᱜᱼᱟ, ᱚᱱᱟ ᱯᱟᱨᱠ ᱪᱟᱞᱟᱣ ᱠᱟᱛᱮᱧ ᱧᱮᱞᱟ ᱟᱨ ᱱᱚᱣᱟ ᱨᱮᱜᱮ, ᱚᱱᱟ ᱵᱞᱚᱜ ᱨᱮᱜᱮ ᱠᱚᱱᱴᱤᱱᱤᱭᱩ᱾ ᱛᱚ ᱜᱟᱭᱤᱡ, ᱱᱚᱣᱟ ᱯᱟᱨᱠ ᱨᱮᱜᱤᱧ ᱫᱟᱬᱟᱱ ᱠᱟᱱᱟ᱾ ᱟᱨ ᱱᱚᱣᱟ ᱡᱮᱥᱮ ᱯᱟᱨᱠ ᱫᱚ ᱵᱟᱝ, ᱱᱚᱣᱟ ᱡᱷᱤᱞ ᱠᱟᱱᱟ᱾ ᱟᱨ ᱟᱥᱯᱟᱥ ᱨᱮᱱᱟᱜ ᱠᱩᱪ ᱞᱳᱠᱮᱥᱚᱱ ᱱᱚᱝᱠᱟ ᱯᱮ ᱧᱮᱞ ᱫᱟᱲᱮᱭᱟᱜᱼᱟ᱾ ᱥᱟᱛᱷ ᱨᱮ ᱤᱧ ᱛᱟᱭᱚᱢ ᱥᱮᱫ ᱠᱷᱚᱱ ᱡᱟᱦᱟᱸᱧ ᱦᱮᱡ ᱠᱟᱱᱟ, ᱱᱚᱝᱠᱟ ᱢᱮᱱᱟᱜᱼᱟ᱾ ᱞᱮᱠᱤᱱ ᱠᱩᱪ ᱡᱟᱫᱟ ᱠᱷᱟᱥ ᱫᱚ ᱵᱟᱹᱧ ᱵᱩᱡᱷᱟᱹᱣ ᱞᱮᱫᱟ᱾ ᱟᱜᱟᱨ ᱥᱯᱮᱥᱟᱞᱤ ᱢᱮᱱ ᱠᱮᱫᱟ ᱱᱚᱰᱮ ᱫᱟᱬᱟᱱ ᱞᱟᱹᱜᱤᱫ ᱯᱮ ᱦᱤᱡᱩᱜᱼᱟ, ᱛᱚ ᱟᱞᱚ ᱯᱮ ᱦᱤᱡᱩᱜᱼᱟ᱾ ᱟᱜᱟᱨ ᱟᱥᱯᱟᱥ ᱨᱮ ᱱᱚᱰᱮᱱᱟᱜ ᱮᱨᱤᱭᱟ ᱞᱟᱹᱜᱤᱫ ᱫᱟᱬᱟᱱ ᱯᱮ ᱦᱤᱡᱩᱜᱼᱟ ᱟᱨ ᱱᱚᱰᱮ ᱯᱮ ᱧᱮᱞ ᱛᱟᱨᱟᱭᱟ, ᱛᱚ ᱠᱟᱯᱷᱤ ᱥᱟᱦᱤ ᱛᱟᱦᱮᱱᱟ᱾ ᱠᱩᱪ ᱰᱮᱰ ᱱᱟᱣ ᱡᱮ ᱱᱤᱛᱚᱜ ᱫᱚ ᱵᱟᱝ ᱪᱟᱞᱟᱜ ᱠᱟᱱᱟ ᱯᱷᱤᱞᱦᱟᱞ ᱫᱚ᱾ ᱱᱚᱛᱮᱱᱟᱜ ᱠᱩᱪ ᱨᱟᱥᱛᱟ ᱱᱚᱣᱟ ᱱᱚᱝᱠᱟ ᱢᱮᱱᱟᱜᱼᱟ᱾ ᱟᱨ ᱱᱚᱛᱮ ᱱᱟᱣ ᱠᱚ ᱫᱚᱦᱚ ᱟᱠᱟᱱᱟ, ᱡᱚ ᱠᱤ ᱯᱩᱨᱟᱹ ᱰᱮᱰ ᱪᱩᱠᱟᱹᱣ ᱠᱟᱱᱟ᱾ ᱞᱟᱜᱽᱵᱷᱟᱜᱽ ᱱᱤᱛᱚᱜ ᱫᱚ ᱱᱚᱣᱟ ᱨᱮ ᱣᱟᱨᱠᱤᱝ ᱨᱮ ᱵᱟᱹᱱᱩᱜᱼᱟ᱾